ᱦᱩᱰᱤᱧ ᱨᱮᱫᱚ ᱡᱚᱛᱚ ᱦᱚᱲ ᱜᱮᱵᱚᱱ ᱠᱩᱥᱤ ᱟᱠᱟᱫᱟ ᱪᱮᱫ? ᱵᱤᱥᱠᱩᱴ ᱟᱨ ᱪᱚᱠᱞᱮᱴ᱾ ᱛᱚᱵᱮ ᱱᱮᱛᱟᱨ ᱠᱚᱢ ᱫᱩᱞᱟᱹᱲ ᱫᱩᱯᱞᱟᱹᱲ ᱠᱮᱫ ᱥᱮ ᱜᱟᱹᱰᱤᱢ ᱪᱟᱞᱟᱣ ᱠᱮᱫ, ᱞᱟᱜᱟᱜ ᱜᱮᱭᱟ ᱦᱮᱞᱢᱮᱴ, ᱦᱮᱸ ᱪᱮ? ᱟᱫᱚ ᱦᱮᱞᱢᱮᱴ ᱵᱚᱞᱛᱮ ᱚᱠᱟᱴᱟᱜ ᱤᱧ ᱞᱟᱹᱭ ᱦᱚᱪᱚᱭᱮᱫᱟ, ᱠᱚᱲᱟ ᱫᱚᱯᱮ ᱵᱩᱡᱷᱟᱹᱣᱮᱫ ᱜᱮᱭᱟ ᱦᱟᱸᱜ, ᱦᱮᱸ ᱪᱮ? ᱟᱫᱚ ᱚᱱᱟᱛᱤᱧ ᱢᱮᱱᱟ, ᱦᱮᱞᱢᱮᱴ ᱛᱟᱦᱮᱸ ᱞᱮᱱᱠᱷᱟᱱ ᱵᱚᱭᱦᱟ ᱵᱟᱝ ᱛᱟᱦᱮᱱᱟ ᱠᱷᱟᱛᱨᱟ᱾ ᱟᱨᱮ ᱦᱮᱞᱢᱮᱴ ᱛᱟᱦᱮᱸ ᱞᱮᱱᱠᱷᱟᱱ ᱵᱚᱭᱦᱟ ᱵᱟᱝ ᱛᱟᱦᱮᱱᱟ ᱠᱷᱟᱛᱨᱟ᱾ ᱟᱫᱚ ᱡᱟᱦᱟᱸ ᱛᱤᱱᱟᱹᱜ ᱜᱮᱢ ᱫᱟᱬᱟ ᱫᱟᱲᱮᱭᱟᱜ, ᱯᱷᱟᱱᱥᱮᱱ ᱴᱟᱺᱰᱤ ᱟᱨ ᱡᱟᱛᱨᱟ᱾ ᱛᱚᱵᱮ ᱪᱚᱞᱚ ᱵᱚᱱ, ᱱᱚᱝᱠᱟ ᱜᱮ ᱢᱮᱱᱟᱜ ᱟᱠᱟᱫ ᱵᱚᱱᱟ ᱦᱟᱸᱜ᱾ ᱛᱤᱱᱟᱹᱜ ᱜᱷᱟᱹᱲᱤᱡ ᱱᱚᱣᱟ ᱨᱟᱦᱟ ᱨᱟᱦᱞᱟ ᱥᱮᱨᱮᱧ ᱚᱨᱠᱮᱥᱴᱨᱟ ᱠᱚ ᱢᱮᱱᱟᱜ ᱟᱠᱟᱫ ᱛᱟᱵᱚᱱ, ᱩᱱᱟᱹᱜ ᱜᱷᱟᱹᱲᱤᱡ ᱢᱮᱱᱟᱜ ᱟᱠᱟᱫᱤᱧᱟ᱾ ᱛᱚᱵᱮ ᱮᱥᱠᱟᱨ ᱮᱥᱠᱟᱨ ᱫᱚ ᱵᱟᱝ ᱵᱩᱡᱷᱟᱹᱜᱼᱟ, ᱡᱮᱦᱮᱛᱩ ᱡᱳᱲᱤ ᱵᱟᱹᱧ ᱟᱹᱜᱩ ᱫᱟᱲᱮᱭᱟᱜᱼᱟ, ᱦᱮᱸ ᱪᱮ? ᱟᱨ ᱱᱚᱛᱮ ᱨᱮᱱ ᱡᱟᱦᱟᱸ ᱛᱤᱱᱟᱹᱜ ᱤᱭᱟᱝ ᱠᱚᱲᱟ ᱠᱚ ᱢᱮᱱᱟᱜ ᱟᱠᱟᱫ ᱯᱮᱭᱟ, ᱵᱤᱥᱮᱥ ᱠᱟᱛᱮ ᱟᱯᱮ ᱠᱚᱣᱟᱜ ᱠᱟᱛᱷᱟ, ᱡᱮ ᱵᱷᱳᱡᱽᱯᱩᱨᱤ ᱰᱟᱱᱥ ᱠᱚᱫᱚ ᱠᱟᱡᱟᱠ ᱜᱮᱯᱮ ᱠᱩᱥᱤᱭᱟᱜ ᱛᱟᱵᱚᱱᱟ, ᱦᱮᱸ ᱪᱮ? ᱢᱟᱱᱮ ᱵᱤᱪ ᱵᱤᱪ ᱨᱮ ᱵᱷᱳᱡᱽᱯᱩᱨᱤ ᱦᱚᱸ ᱦᱩᱭᱩᱜ ᱫᱚᱨᱠᱟᱨ ᱠᱟᱱ ᱛᱟᱵᱚᱱᱟ, ᱛᱟᱭ ᱛᱚ? ᱛᱚᱵᱮ ᱪᱚᱞᱚ ᱵᱚᱱ, ᱱᱤᱛᱚᱜ ᱫᱚ ᱟᱯᱮ ᱠᱚ ᱛᱟᱞᱟᱛᱮᱧ ᱟᱹᱜᱩᱭᱮᱫ ᱠᱚᱣᱟ ᱟᱞᱮ ᱚᱵᱮᱲᱟ ᱨᱮᱱ ᱦᱟᱨᱟ ᱡᱩᱣᱟᱹᱱ ᱨᱩᱥᱤᱠᱟ ᱠᱩᱲᱤ ᱠᱚ ᱢᱤᱫᱴᱮᱱ ᱵᱷᱳᱡᱽᱯᱩᱨᱤ ᱨᱮᱠᱚᱨᱰᱤᱝ ᱰᱟᱱᱥ ᱟᱛᱮ᱾ ᱤᱱᱟᱹ ᱵᱟᱫ ᱜᱮ ᱦᱟᱸᱜ ᱤᱧ